ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱹᱰᱤ ᱱᱟᱣᱟ ᱠᱟᱛᱷᱟ ᱟᱹᱜᱩ ᱠᱟᱛᱮ ᱞᱤᱧ ᱥᱮᱴᱮᱨ ᱟᱠᱟᱱᱟ ᱵᱤᱴᱤ ᱟᱨ ᱤᱧ᱾ ᱟᱨ ᱵᱤᱴᱤᱭᱟᱜ ᱱᱟᱣᱟ ᱞᱟᱭᱤᱯᱷ ᱮᱦᱚᱵᱚᱜ ᱛᱟᱭ ᱞᱟᱜᱟᱫ, ᱢᱟᱱᱮ ᱥᱠᱩᱞ ᱞᱟᱭᱤᱯᱷ᱾ ᱟᱨ ᱜᱚᱢᱠᱮ ᱛᱟᱵᱚᱱ ᱦᱟᱸᱜ ᱮᱰᱢᱤᱥᱚᱱ ᱮ ᱤᱫᱤᱭᱮᱭᱟ ᱛᱮᱦᱮᱧ᱾ ᱟᱨ ᱦᱩᱭᱮᱱ ᱜᱮᱭᱟᱭ ᱥᱮ 3 ᱵᱚᱨᱥᱚ ᱪᱮᱛᱟᱱ ᱨᱮ, ᱟᱫᱚ ᱥᱠᱩᱞ ᱪᱟᱞᱟᱜ ᱥᱚᱢᱚᱭ ᱦᱩᱭᱮᱱ ᱛᱟᱭᱟ, ᱚᱱᱟ ᱠᱷᱟᱹᱛᱤᱨ ᱦᱟᱸᱜ ᱮᱰᱢᱤᱥᱚᱱ ᱮ ᱞᱟᱜᱟᱫ᱾ ᱟᱨ ᱚᱠᱟ ᱥᱠᱩᱞ, ᱚᱱᱟ ᱫᱚ ᱤᱧ ᱫᱚ ᱵᱟᱹᱧ ᱵᱟᱲᱟᱭᱟ, ᱟᱨ ᱯᱩᱥᱴᱟᱹᱣ ᱦᱚᱸ ᱵᱟᱹᱧ ᱯᱩᱥᱴᱟᱹᱣ ᱫᱟ, ᱟᱨ ᱪᱮᱫ ᱛᱟᱨᱮ ᱞᱟᱹᱭᱮᱫ ᱛᱟᱦᱮᱸᱫᱼᱟ᱾ ᱟᱫᱚ ᱵᱤᱴᱤ ᱜᱮ ᱦᱟᱸᱜ ᱵᱚ ᱧᱮᱞᱮᱭᱟ ᱵᱚ, ᱚᱠᱟ ᱞᱮᱠᱟ ᱨᱟᱹᱥᱠᱟᱹᱭ ᱵᱩᱡᱷᱟᱹᱣᱮᱫᱼᱟ ᱥᱮ ᱵᱟᱝᱟ᱾ ᱟᱨ ᱜᱚᱢᱠᱮ ᱛᱟᱵᱚᱱ ᱡᱚᱛᱚ ᱞᱮᱠᱟᱱᱟᱜ ᱵᱚ ᱠᱩᱞᱤᱭᱮᱭᱟ, ᱚᱠᱟ ᱥᱠᱩᱞ ᱨᱮ ᱟᱨ ᱚᱠᱟ ᱞᱮᱠᱟ ᱯᱟᱲᱦᱟᱣ ᱠᱚ, ᱚᱱᱟ ᱠᱚ ᱦᱟᱸᱜ᱾ ᱛᱚ ᱴᱷᱤᱠ ᱜᱮᱭᱟ ᱛᱚᱵᱮ᱾ ᱦᱟᱹᱠᱤ ᱠᱤᱱ ᱦᱤᱡᱩᱜ ᱠᱟᱱᱟ, ᱵᱮᱜᱽ ᱠᱚᱨᱮ ᱪᱮᱫ ᱠᱤᱱ ᱥᱟᱵ ᱛᱚᱨᱟ ᱠᱟᱜᱼᱟ, ᱠᱩᱞᱤ ᱠᱤᱱᱟ ᱵᱚ ᱚᱲᱟᱜ ᱵᱷᱤᱛᱤᱨ ᱨᱮ᱾ ᱚᱲᱟᱜ ᱵᱷᱤᱛᱤᱨ ᱥᱮᱱ ᱪᱚᱞᱚ, ᱚᱲᱟᱜ ᱵᱷᱤᱛᱤᱨ ᱨᱮ ᱵᱚ ᱨᱚᱯᱚᱲᱟ᱾ ᱵᱟᱯᱟ, ᱪᱤᱱᱛᱟᱹᱧ ᱵᱩᱡᱷᱟᱹᱣ ᱠᱟᱜᱼᱟ᱾ ᱪᱤᱱᱛᱟᱹ? ᱦᱮᱡ ᱮᱱᱟ ᱵᱤᱱ ᱛᱚ? ᱪᱮᱫ ᱠᱚ ᱢᱟᱥᱮ ᱞᱟᱹᱭ ᱜᱚᱫ ᱵᱤᱱ ᱟᱵᱮᱱ? ᱪᱤᱱᱛᱟᱹ, ᱟᱹᱰᱤ ᱢᱟᱨᱟᱝ ᱪᱤᱱᱛᱟᱹ᱾ ᱚᱠᱟ ᱥᱮᱱ ᱵᱤᱱ ᱪᱟᱞᱟᱣ ᱞᱮᱱᱟ? ᱪᱮᱫ ᱠᱚᱵᱤᱱ ᱟᱹᱜᱩ ᱠᱮᱜᱼᱟ? ᱵᱤᱴᱤ ᱪᱮᱫ ᱠᱚ ᱪᱤᱠᱟᱹ ᱠᱮᱜᱼᱟ? ᱦᱟᱯᱮ, ᱫᱩᱲᱩᱵ ᱧᱚᱜ ᱞᱮᱱ ᱜᱮᱞᱤᱧ, ᱛᱟᱨᱯᱚᱨᱮ ᱵᱚᱱ ᱨᱚᱯᱚᱲᱟ᱾ ᱦᱮᱸ, ᱦᱮᱸ, ᱫᱩᱲᱩᱵ᱾ ᱱᱤᱭᱟᱹ ᱢᱟᱱᱮ ᱫᱟᱜ ᱠᱚᱵᱤᱱ ᱧᱩᱭᱟ? ᱦᱮᱸ? ᱫᱟᱜ ᱠᱚᱵᱤᱱ ᱧᱩᱭᱟ? ᱦᱟᱯᱮ, ᱵᱟᱹᱞᱤᱧ ᱧᱩᱭᱟ᱾ ᱵᱟᱹᱵᱤᱱ ᱧᱩᱭᱟ? ᱡᱤᱱᱤᱥ ᱦᱩᱭᱩᱜ ᱠᱟᱱᱟ, ᱵᱤᱴᱤ ᱮᱰᱢᱤᱥᱚᱱ ᱦᱚᱴᱚ ᱠᱟᱫᱮᱭᱟᱹᱧ᱾ ᱯᱩᱨᱟᱹ? ᱯᱩᱨᱟᱹᱧ ᱮᱰᱢᱤᱥᱚᱱ ᱦᱚᱴᱚ ᱠᱟᱫᱮᱭᱟ᱾ ᱧᱮᱧᱮᱞ ᱵᱤᱱ ᱪᱟᱞᱟᱣ ᱞᱮᱱ ᱫᱚ ᱟᱹᱵᱤᱱ ᱢᱟ? ᱦᱮᱸ? ᱧᱮᱧᱮᱞ ᱵᱤᱱ ᱪᱟᱞᱟᱣ ᱞᱮᱱ ᱫᱚ? ᱦᱮᱸ, ᱧᱮᱧᱮᱞᱤᱧ ᱪᱟᱞᱟᱣ ᱞᱮᱱᱟ, ᱵᱟᱲᱟᱭ ᱜᱮᱭᱟᱢ, ᱜᱟᱹᱰᱤ ᱥᱳᱨᱩᱢ ᱨᱮ ᱡᱟᱦᱟᱸ ᱞᱮᱠᱟ ᱠᱚ ᱨᱚᱲᱟ, ᱯᱨᱟᱭᱵᱷᱮᱴ ᱥᱠᱩᱞ ᱨᱮᱦᱚᱸ ᱚᱱᱠᱟ ᱜᱮᱠᱚ ᱨᱚᱲᱟ᱾ ᱢᱟᱱᱮ ᱠᱚ ᱨᱤᱡᱷᱟᱹᱣ ᱠᱮᱫ ᱵᱤᱱᱟ? ᱨᱤᱡᱷᱟᱹᱣ ᱢᱟᱱᱮ ᱚᱠᱟ ᱥᱮᱱᱴᱟᱨ ᱪᱮᱫ ᱛᱟᱨ ᱠᱚ ᱢᱮᱛᱟᱫᱤᱧᱟ, ᱟᱫᱚ ᱵᱷᱩᱞ ᱢᱟ ᱵᱟᱝᱟ, ᱮᱴᱟᱜ ᱨᱮᱱ ᱜᱤᱫᱽᱨᱟᱹ ᱦᱚᱸᱠᱚ ᱯᱟᱲᱦᱟᱜ ᱠᱟᱱ ᱜᱮᱭᱟ᱾ ᱠᱷᱟᱨᱟᱯ ᱫᱚ ᱵᱟᱝᱟ, ᱟᱫᱚ ᱵᱟᱰᱟᱭ ᱜᱮᱭᱟᱵᱚᱱ ᱯᱨᱟᱭᱵᱷᱮᱴ ᱥᱠᱩᱞ ᱨᱮᱫᱚ ᱵᱟᱰᱟᱭ ᱟᱛᱮᱫ ᱵᱚᱱ ᱫᱚᱱ ᱠᱷᱟᱸᱡᱚᱜ ᱠᱟᱱᱟ, ᱵᱩᱡᱷᱟᱹᱣ? ᱯᱩᱭᱥᱟᱹᱢ ᱮᱢ ᱫᱟᱲᱮᱭᱟᱜ ᱠᱷᱟᱱ ᱫᱚᱱ ᱠᱷᱟᱸᱡᱚᱜ ᱢᱮ, ᱵᱟᱢ ᱫᱟᱲᱮᱭᱟᱜ ᱠᱷᱟᱱ ᱫᱚ ᱟᱞᱚᱢ ᱠᱷᱟᱸᱡᱚᱜᱼᱟ᱾ ᱠᱷᱟᱸᱡᱚᱜᱼᱟ, ᱦᱳᱭ᱾ ᱟᱫᱚ ᱟᱯᱱᱟᱨᱟᱜ ᱞᱟᱭᱤᱯᱷ ᱢᱟ ᱪᱟᱵᱟ ᱟᱠᱟᱱᱟ᱾ ᱡᱟᱦᱟᱸ ᱮᱱᱡᱚᱭ ᱵᱟᱲᱟ ᱠᱟᱛᱷᱟ ᱮᱱᱡᱚᱭ, ᱟᱵᱚᱣᱟᱜ ᱵᱷᱩᱞ ᱠᱷᱟᱹᱛᱤᱨ ᱦᱟᱸᱜ ᱱᱩᱠᱩ ᱜᱤᱫᱽᱨᱟᱹ ᱠᱚᱠᱚ ᱡᱟᱱᱟᱢ ᱟᱠᱟᱱᱟ᱾ ᱱᱩᱠᱩᱣᱟᱜ ᱡᱩᱫᱤ ᱟᱵᱚ ᱯᱷᱤᱭᱩᱪᱟᱨ ᱵᱟᱵᱚᱱ ᱧᱮᱞᱟ, ᱛᱚᱵᱮ ᱠᱟᱛᱷᱟ ᱦᱩᱭᱩᱜ ᱠᱟᱱᱟ, ᱟᱵᱚ ᱞᱮᱠᱟᱜᱮ ᱱᱩᱠᱩ ᱦᱚᱸ ᱟᱫᱚ ᱠᱚ ᱦᱤᱱᱚᱥᱛᱟᱜᱼᱟ᱾ ᱟᱵᱚ ᱡᱟᱦᱟᱸ ᱞᱮᱠᱟ, ᱡᱟᱦᱟᱸ ᱜᱮ ᱠᱷᱟᱹᱱᱰᱤᱭᱟᱹ ᱢᱟᱹᱱᱰᱤᱭᱟᱹ ᱚᱞ ᱯᱟᱲᱦᱟᱣ ᱠᱟᱛᱮ ᱱᱚᱜᱼᱚᱭ ᱱᱚᱝᱠᱟ, ᱱᱩᱠᱩ ᱦᱚᱸ ᱡᱩᱫᱤ ᱠᱷᱟᱹᱱᱰᱤᱭᱟᱹ ᱢᱟᱹᱱᱰᱤᱭᱟᱹ, ᱛᱚᱵᱮ ᱢᱟ ᱟᱹᱰᱤ ᱫᱩᱠ ᱨᱮᱱᱟᱜ ᱠᱟᱛᱷᱟ᱾ ᱦᱮᱸ, ᱟᱹᱰᱤ ᱫᱩᱠ, ᱟᱹᱰᱤ ᱚᱱᱟ ᱠᱷᱟᱹᱛᱤᱨ ᱯᱷᱟᱭᱱᱟᱞ ᱠᱮᱜᱼᱟ ᱞᱤᱧ, ᱵᱟᱝᱟ, ᱦᱟᱯᱮ ᱢᱤᱫᱴᱮᱡ ᱥᱠᱩᱞ ᱞᱤᱧ ᱵᱩᱡᱷᱟᱹᱣ ᱟᱹᱜᱩ ᱞᱮᱜᱮ ᱵᱤᱴᱤ ᱵᱟᱠᱷᱨᱟ᱾ ᱟᱨ ᱛᱤᱱᱟᱹᱜ ᱫᱤᱱ ᱱᱤᱝᱠᱟᱹ ᱜᱮ ᱦᱟᱸᱜ ᱯᱷᱟᱸᱠᱟᱭ ᱛᱟᱦᱮᱸ ᱠᱚᱜᱼᱟ? 3.5 ᱵᱚᱨᱥᱚ ᱮᱡᱽ ᱦᱩᱭᱮᱱ ᱛᱟᱭᱟ᱾ ᱛᱚ ᱚᱱᱟ ᱠᱷᱟᱹᱛᱤᱨ ᱪᱟᱞᱟᱣ ᱞᱤᱧ ᱛᱮᱦᱮᱧ ᱫᱚ ᱢᱤᱫᱴᱟᱝ ᱥᱠᱩᱞ ᱵᱩᱡᱷᱟᱹᱣ ᱵᱟᱠᱷᱨᱟ᱾ ᱟᱪᱪᱷᱟ, ᱥᱠᱩᱞ᱾ ᱩᱱᱠᱩ ᱱᱚᱝᱠᱟ ᱠᱚ ᱢᱮᱛᱟᱫᱤᱧᱟ, ᱞᱟᱹᱭ ᱠᱚ ᱛᱮᱦᱮᱧ ᱜᱮ ᱞᱟᱥᱴ ᱰᱮᱴ᱾ ᱮᱰᱢᱤᱥᱚᱱ ᱩᱛᱟᱹᱨ ᱨᱮᱵᱤᱱ, ᱜᱟᱯᱟ ᱠᱷᱚᱡ ᱫᱚ ᱟᱹᱰᱤ ᱰᱷᱮᱨᱚᱜᱼᱟ᱾ 12,000 ᱴᱟᱠᱟ ᱮᱰᱢᱤᱥᱚᱱ ᱯᱩᱭᱥᱟᱹ ᱜᱟᱯᱟ ᱛᱮᱫᱚ᱾ ᱜᱟᱯᱟ ᱛᱮ, ᱛᱮᱦᱮᱧ ᱨᱮᱫᱚ? ᱛᱮᱦᱮᱧ ᱫᱚ ᱛᱤᱱᱟᱹᱜ? ᱛᱮᱦᱮᱧ ᱫᱚ 3,000 ᱴᱟᱠᱟ᱾ ᱟᱪᱪᱷᱟ᱾ 12,000 ᱚᱠᱟᱨᱮ, 3,000 ᱚᱠᱟᱨᱮ? ᱟᱨ ᱥᱟᱸᱜᱮ ᱥᱟᱸᱜᱮᱢ ᱮᱰᱢᱤᱥᱚᱱ ᱠᱮᱫᱮᱭᱟ᱾ ᱟᱠᱟᱥ ᱯᱟᱛᱟᱞ ᱯᱷᱚᱨᱚᱠ᱾ ᱦᱮᱸ, ᱦᱮᱸ᱾ ᱤᱧ ᱞᱟᱹᱭᱟᱹᱧ, ᱦᱟᱯᱮᱧ ᱮᱰᱢᱤᱥᱚᱱ ᱠᱟᱭ ᱜᱮ, ᱛᱟᱭᱚᱢ ᱵᱤᱫᱟᱹᱞ ᱦᱟᱸᱜ ᱧᱮᱞ ᱦᱩᱭᱩᱜᱼᱟ᱾ ᱟᱫᱚ ᱢᱚᱴᱟᱢᱩᱴᱤᱧ ᱮᱰᱢᱤᱥᱚᱱ ᱠᱮᱫᱮᱭᱟ᱾ ᱮᱰᱢᱤᱥᱚᱱ ᱢᱟᱧ ᱮᱰᱢᱤᱥᱚᱱ ᱠᱮᱫᱮᱭᱟ, ᱵᱟᱯᱟ, 3,000 ᱞᱟᱹᱭ ᱠᱟᱛᱮ ᱠᱚ ᱮᱰᱢᱤᱥᱚᱱ ᱦᱚᱪᱚ ᱠᱤᱫᱤᱧᱟ, ᱚᱱᱟ ᱮᱰᱢᱤᱥᱚᱱ ᱯᱩᱭᱥᱟᱹ᱾ ᱛᱟᱯᱚᱨᱮ ᱢᱟᱥᱠᱤᱭᱟᱹ ᱯᱩᱭᱥᱟᱹ, ᱚᱱᱟ ᱦᱩᱭᱩᱜ ᱠᱟᱱᱟ 1,150 ᱴᱟᱠᱟ ᱠᱟᱛᱮ᱾ ᱟᱪᱪᱷᱟ, ᱚᱱᱟ ᱠᱚᱠᱚ ᱦᱤᱥᱟᱹᱵ᱾ ᱟᱠᱚᱣᱟᱜ ᱮᱰᱢᱤᱥᱚᱱ ᱯᱩᱭᱥᱟᱹ ᱢᱟᱱᱮ ᱫᱚ ᱛᱟᱦᱮᱸ ᱠᱟᱱᱟ ᱡᱟᱱᱩᱣᱟᱨᱤ ᱠᱷᱚᱡ᱾ ᱡᱟᱱᱩᱣᱟᱨᱤ, ᱯᱷᱮᱵᱽᱨᱩᱣᱟᱨᱤ, ᱢᱟᱨᱪ, ᱚᱱᱟ ᱨᱮ ᱯᱮ ᱪᱟᱸᱫᱚ ᱨᱮᱱᱟᱜ ᱠᱚ ᱦᱟᱛᱟᱣ ᱠᱮᱫ᱾ ᱚᱱᱟ ᱦᱩᱭᱱᱟ 3,500 ᱯᱟᱠᱷᱟᱯᱟᱠᱷᱤ᱾ ᱦᱟᱱᱟ 3,000, ᱱᱚᱣᱟ 3,000, ᱢᱟᱱᱮ 3.5 ᱛᱮ, ᱢᱟᱱᱮ 6,500 ᱜᱟᱱ᱾ ᱨᱮᱡᱤᱥᱴᱨᱮᱥᱚᱱ ᱯᱩᱭᱥᱟᱹ 200 ᱥᱮ ᱛᱤᱱᱟᱹᱜ᱾ ᱤᱱᱟᱹ ᱯᱚᱨᱮ ᱦᱩᱭᱱᱟ ᱵᱩᱦᱤ ᱠᱚ ᱮᱢᱟᱫᱤᱧᱟ 3,000 ᱴᱟᱠᱟ ᱨᱮᱱᱟᱜ᱾ ᱚᱱᱟ ᱫᱚ ᱵᱩᱦᱤ? ᱴᱳᱴᱟᱞ 10,000 ᱮᱢ ᱠᱟᱛᱮ ᱤᱧ ᱦᱮᱡ ᱮᱱᱟ᱾ ᱥᱟᱸᱜᱮ ᱥᱟᱝ? ᱥᱟᱸᱜᱮ ᱥᱟᱝ ᱠᱚ ᱮᱲᱟᱣ ᱠᱤᱫᱤᱧᱟ᱾ ᱫᱟᱜ ᱞᱮᱠᱟ? ᱫᱟᱜ ᱞᱮᱠᱟ ᱠᱚ ᱮᱲᱟᱣ ᱠᱤᱫᱤᱧᱟ, ᱫᱩᱠ ᱜᱤᱧ ᱵᱩᱡᱷᱟᱹᱣᱮᱫᱼᱟ᱾ ᱟᱫᱚ ᱪᱮᱫ ᱮᱢ ᱪᱤᱠᱟᱹᱭᱟ? ᱧᱮᱞ ᱦᱩᱭᱩᱜᱼᱟ᱾ ᱢᱟᱢᱟ, ᱯᱟᱲᱦᱟᱜ ᱟᱢ ᱛᱚ? ᱦᱮᱸ? ᱥᱠᱩᱞᱮᱢ ᱠᱩᱥᱤᱭᱟᱜᱼᱟ? ᱟᱵᱚᱱ ᱧᱮᱞ ᱞᱮᱜᱮ, ᱱᱚᱜᱼᱚ ᱱᱚᱣᱟ ᱯᱨᱟᱭᱵᱷᱮᱴ ᱥᱠᱩᱞ ᱨᱮᱫᱚ ᱱᱚᱣᱟ ᱠᱚᱦᱚᱸ ᱠᱤᱨᱤᱧ ᱛᱮ᱾ ᱢᱟᱱᱮ ᱱᱚᱣᱟ ᱫᱚ ᱤᱧ ᱢᱮᱱᱟ ᱡᱩᱨᱤ, ᱢᱟᱱᱮ ᱡᱩᱨᱤᱧ ᱤᱫᱤ ᱞᱮᱜᱼᱟ, ᱱᱚᱣᱟ ᱨᱮ ᱵᱩᱦᱤᱧ ᱤᱫᱤᱭᱟ ᱦᱩᱱᱟᱹᱝ᱾ ᱩᱱᱠᱩ ᱯᱩᱭᱥᱟᱹ ᱢᱟᱠᱚ ᱤᱫᱤ ᱦᱩᱭ ᱠᱟᱜ ᱫᱚ ᱱᱚᱣᱟ ᱠᱚᱨᱮᱱᱟᱜ᱾ ᱦᱮᱸ, ᱦᱮᱸ᱾ ᱱᱚᱜᱼᱚᱭ ᱵᱤᱴᱤᱭᱟᱜ ᱥᱠᱩᱞ ᱛᱟᱭ, ᱥᱮᱱᱴ ᱡᱟᱵᱷᱤᱭᱟᱨ ᱦᱟᱭ ᱥᱠᱩᱞ, ᱟᱨ ᱱᱚᱣᱟ ᱫᱚ ᱪᱮᱫ? Affiliated to CBSE, New Delhi. ᱟᱯᱷᱤᱞᱤᱭᱮᱴ number ᱱᱚᱰᱮ 1530225᱾ Nursery to plus 2 science. Nursery ᱠᱷᱚᱡ ᱯᱞᱟᱥ 2 ᱥᱟᱭᱮᱱᱥ ᱫᱷᱟᱹᱵᱤᱡ ᱢᱮᱱᱟᱜᱼᱟ᱾ ᱟᱪᱪᱷᱟ, ᱟᱪᱪᱷᱟ᱾ ᱟᱪᱪᱷᱟ, ᱵᱨᱟᱧᱪᱮᱥ ᱫᱚ ᱤᱫᱽᱯᱟᱹᱦᱤ ᱨᱮ ᱢᱮᱱᱟᱜ ᱠᱟᱜᱼᱟ, ᱯᱟᱞᱚᱵᱚᱱᱤ ᱨᱮ ᱢᱮᱱᱟᱜ ᱠᱟᱜᱼᱟ, ᱟᱨ ᱵᱮᱛᱱᱚᱴᱤ ᱨᱮ ᱢᱮᱱᱟᱜ ᱠᱟᱜᱼᱟ᱾ ᱦᱩᱭᱱᱟ? ᱠᱚᱱᱴᱟᱠᱴ ᱱᱚᱢᱵᱚᱨ ᱢᱮᱱᱟᱜ ᱠᱟᱜᱼᱟ᱾ ᱟᱪᱪᱷᱟ, 3,000 ᱴᱟᱠᱟ ᱨᱮᱱᱟᱜ ᱪᱮᱫ ᱠᱚ ᱮᱢᱟᱫᱤᱧᱟ, ᱚᱱᱟ ᱧᱮᱞ ᱥᱟᱱᱟᱧ ᱠᱟᱱᱟ᱾ ᱦᱳᱭ, ᱦᱳᱭ, ᱧᱮᱞ ᱢᱮᱥᱮ᱾ ᱱᱚᱜᱼᱚᱭ, ᱱᱚᱣᱟ ᱫᱚ ᱵᱩᱦᱤ ᱢᱚᱭᱞᱟᱴᱟ᱾ ᱢᱚᱭᱞᱟ? ᱠᱷᱟᱹᱞᱤ ᱜᱚᱴᱟ ᱜᱮᱠᱚ ᱚᱞ ᱠᱟᱜᱼᱟ ᱥᱮᱱᱴ ᱡᱟᱵᱷᱤᱭᱟᱨ ᱦᱟᱭ ᱥᱠᱩᱞ᱾ ᱱᱚᱣᱟ ᱛᱮ ᱢᱚᱭᱞᱟᱴᱟ ᱵᱩᱦᱤ, ᱢᱚᱞᱟᱴ ᱵᱟᱠᱷᱨᱟ ᱟᱵᱚ ᱢᱟ ᱯᱮᱯᱚᱨ ᱛᱮᱵᱚᱱ ᱢᱚᱞᱟᱴᱮᱫ ᱛᱟᱦᱮᱸᱜᱼᱟ ᱩᱱᱫᱤᱱ᱾ ᱦᱮᱸ, ᱦᱮᱸ, ᱦᱮᱸ᱾ ᱱᱩᱠᱩ ᱫᱚ ᱱᱚᱣᱟ ᱢᱚᱞᱟᱴ ᱪᱮᱫ ᱨᱮᱱᱟᱜ ᱛᱟᱨ ᱠᱚ ᱵᱮᱱᱟᱣ ᱠᱟᱜ, ᱚᱱᱟ ᱵᱟᱠᱷᱨᱟ ᱦᱚᱸ ᱯᱩᱭᱥᱟᱹ᱾ ᱟᱫᱚ ᱚᱱᱟ ᱠᱚ ᱢᱮᱥᱟ ᱛᱮᱜᱮ 3,000 ᱢᱟ᱾ ᱟᱪᱪᱷᱟ, ᱱᱩᱭ ᱢᱟ ᱱᱚᱨᱥᱚᱨᱤ ᱜᱤᱫᱽᱨᱟᱹ, ᱪᱮᱫ ᱦᱚᱸ ᱵᱟᱭ ᱵᱟᱰᱟᱭᱟ᱾ ᱱᱩᱭ ᱵᱟᱠᱷᱨᱟ ᱦᱚᱸ ᱱᱮᱰᱮᱨ ᱵᱩᱦᱤ᱾ ᱵᱩᱦᱤ? ᱟᱫᱚ ᱟᱹᱠᱷᱨᱤᱧᱟᱜ ᱢᱮᱭᱟ, ᱚᱞᱟᱢ ᱥᱮ ᱵᱟᱝᱟ, ᱚᱱᱟ ᱫᱚ ᱟᱢᱟᱜ ᱠᱟᱹᱢᱤ᱾ ᱟᱪᱪᱷᱟ᱾ ᱟᱡ ᱫᱚ ᱯᱩᱭᱥᱟᱹᱭ ᱦᱟᱛᱟᱣ ᱠᱮᱜᱼᱟᱭ, 3,000 ᱴᱟᱠᱟ᱾ ᱵᱩᱦᱤ ᱱᱚᱣᱟ ᱨᱮ ᱢᱮᱱᱟᱜᱼᱟ, ᱱᱚᱣᱟ ᱵᱚᱱ ᱧᱮᱞᱟ ᱪᱮᱫ ᱵᱩᱦᱤ ᱠᱚ ᱢᱮᱱᱟᱜᱼᱟ᱾ ᱤᱫᱤ ᱦᱩᱭ ᱠᱮᱜᱼᱟᱢ, ᱪᱤᱠᱟᱹᱭᱟ ᱟᱫᱚ? ᱟᱨᱦᱚᱸ ᱪᱮᱫ? ᱟᱨ ᱱᱚᱣᱟ ᱠᱷᱟᱛᱟ᱾ ᱚᱦᱚ, ᱠᱷᱟᱛᱟ ᱱᱚᱰᱮ ᱦᱮᱱᱟᱜᱼᱟ ᱯᱮᱭᱟ, ᱢᱚᱬᱮ ᱜᱚᱴᱟᱝ ᱠᱷᱟᱛᱟ ᱢᱮᱱᱟᱜᱼᱟ᱾ ᱱᱚᱣᱟ ᱠᱚ ᱢᱮᱥᱟᱛᱮ 3000 ᱴᱟᱠᱟ᱾ ᱱᱚᱣᱟ ᱢᱟ ᱫᱷᱚᱨᱟ ᱡᱚ 50 ᱴᱟᱠᱟ ᱠᱟᱛᱮᱧ ᱦᱤᱥᱟᱹᱵ ᱨᱮᱦᱚᱸ, ᱢᱚᱬᱮ ᱜᱚᱴᱟᱝ ᱨᱮ 250 ᱴᱟᱠᱟ᱾ ᱢᱟᱱᱮ ᱱᱚᱣᱟ ᱡᱚᱛᱚ ᱢᱮᱥᱟᱛᱮ 3000 ᱴᱟᱠᱟ᱾ 3000᱾ ᱟᱫᱚ ᱪᱮᱫ ᱮᱢ ᱞᱟᱹᱭᱟ? ᱟᱫᱚ ᱚᱸᱰᱮ ᱢᱟ ᱮᱠᱮᱱ ᱪᱟᱹᱠᱨᱤ ᱜᱤᱫᱽᱨᱟᱹ ᱠᱚ ᱯᱟᱲᱦᱟᱣ ᱦᱚᱪᱚᱭᱮᱫ ᱠᱚᱣᱟ, ᱦᱟᱱᱮ ᱥᱮᱱᱴᱨᱟᱞ ᱜᱚᱵᱷᱢᱮᱱᱴ ᱪᱟᱹᱠᱨᱤ, ᱛᱟᱯᱚᱨᱮ ᱥᱴᱮᱴ ᱜᱚᱵᱷᱢᱮᱱᱴ ᱪᱟᱹᱠᱨᱤ᱾ ᱟᱫᱚ ᱵᱤᱱ ᱪᱟᱹᱠᱨᱤ ᱠᱚ ᱫᱚᱠᱚ ᱠᱚᱢ ᱜᱮᱭᱟ᱾ ᱟᱫᱚ ᱟᱯᱱᱟᱨ ᱚᱱᱟᱜᱮ ᱩᱭᱦᱟᱹᱨ ᱦᱩᱭᱱᱟ, ᱟᱫᱚ ᱪᱟᱹᱠᱨᱤ ᱠᱚᱠᱚ ᱯᱟᱲᱦᱟᱣ ᱦᱚᱪᱚᱭᱮᱫ ᱠᱚᱣᱟ, ᱟᱯᱱᱟᱨᱤᱡ ᱜᱤᱫᱽᱨᱟᱹ ᱡᱩᱫᱤ ᱛᱟᱭᱚᱢ ᱨᱮ ᱛᱟᱦᱮᱱᱟ, ᱚᱱᱛᱮ ᱛᱮᱦᱚᱸ ᱫᱩᱠ ᱜᱮᱢ ᱵᱩᱡᱷᱟᱹᱣᱟ᱾ ᱡᱟᱦᱟᱸ ᱜᱚᱫ ᱟᱠᱟᱱ ᱜᱮ ᱠᱤᱰᱱᱤ ᱛᱟᱱᱟᱜ ᱟᱫᱚ ᱟᱹᱠᱷᱨᱤᱧ ᱦᱩᱭᱩᱜᱼᱟ ᱛᱟᱭᱚᱢ ᱵᱤᱫᱟᱹᱞ᱾ ᱦᱳᱭ, ᱦᱳᱭ᱾ ᱟᱫᱚ ᱡᱤᱱᱤᱥ ᱦᱩᱭᱩᱜ ᱠᱟᱱᱟ, ᱟᱵᱚ ᱢᱟ ᱡᱟᱦᱟᱸ ᱵᱚᱱ ᱯᱟᱲᱦᱟᱣᱮᱱᱟ, ᱚᱞ ᱯᱟᱲᱦᱟᱣᱮᱱᱟ ᱵᱚᱱ, ᱡᱟᱦᱟᱸ ᱜᱮ ᱯᱩᱭᱥᱟᱹ ᱵᱚᱱ ᱠᱷᱚᱨᱪᱚ ᱵᱟᱲᱟ ᱠᱮᱫ, ᱜᱤᱫᱽᱨᱟᱹ ᱵᱤᱫᱟᱹᱞ ᱡᱩᱫᱤ ᱵᱷᱟᱹᱜᱤ ᱮᱡᱩᱠᱮᱥᱚᱱ ᱵᱟᱵᱚᱱ ᱮᱢᱟ ᱠᱚᱣᱟ, ᱤᱧ ᱢᱟ ᱱᱚᱝᱠᱟᱧ ᱢᱚᱱᱮᱭᱟ, ᱠᱤᱰᱱᱤ ᱟᱹᱠᱷᱨᱤᱧ ᱠᱟᱛᱮ ᱨᱮᱦᱚᱸ ᱜᱤᱫᱽᱨᱟᱹᱧ ᱯᱟᱲᱦᱟᱣᱮ ᱛᱤᱧᱟ᱾ ᱯᱩᱨᱟᱹ ᱯᱩᱨᱤ᱾ ᱟᱫᱚ ᱟᱠᱚᱣᱟᱜ ᱯᱷᱤᱭᱩᱪᱟᱨ ᱥᱮ, ᱟᱵᱚᱣᱟᱜ ᱫᱚ ᱟᱫᱚ ᱪᱮᱫ ᱢᱮᱱᱟᱜᱼᱟ? ᱚᱱᱟ ᱠᱷᱟᱹᱛᱤᱨ ᱡᱮᱦᱳᱠ ᱢᱚᱴᱟᱢᱩᱴᱤ ᱱᱚᱜᱼᱚ ᱱᱚᱝᱠᱟ ᱠᱟᱛᱷᱟ᱾ ᱮᱰᱢᱤᱥᱚᱱ ᱦᱩᱭᱱᱟ᱾ ᱱᱤᱛ ᱵᱚᱱ ᱧᱮᱞ ᱞᱮᱜᱮ ᱪᱮᱫ ᱠᱚ ᱢᱮᱱᱟᱜᱼᱟ ᱱᱚᱰᱮ ᱪᱤᱨᱟᱹ ᱩᱛᱟᱹᱨ ᱞᱟᱹᱜᱤᱫ᱾ ᱟᱫᱚ ᱢᱚᱱᱥᱴᱟᱨ 1 ᱠᱚ ᱢᱮᱛᱟᱜ ᱠᱟᱱᱟ᱾ ᱟᱪᱪᱷᱟ᱾ ᱱᱚᱨᱥᱚᱨᱤ ᱫᱚ ᱢᱚᱱᱥᱴᱟᱨ 1, ᱱᱩᱭ ᱫᱚ ᱦᱟᱸᱜ ᱱᱚᱨᱥᱚᱨᱤ ᱨᱮ᱾ ᱱᱚᱜᱼᱚᱭ ᱦᱟᱸᱜ ᱠᱚ ᱯᱚᱴᱚᱢ ᱠᱟᱜ ᱫᱚ, ᱱᱚᱣᱟ ᱨᱮᱱᱟᱜ ᱦᱚᱸ ᱯᱩᱭᱥᱟᱹ ᱞᱟᱜᱟᱣ ᱠᱚᱜᱼᱟ᱾ ᱦᱳᱭ, ᱚᱱᱟ ᱡᱩᱨᱤ ᱨᱮᱱᱟᱜ᱾ ᱟᱨ ᱱᱚᱰᱮ ᱫᱚ ᱤᱡᱟᱢ ᱡᱚᱨᱤᱭᱟᱢ ᱡᱷᱚᱛᱚ ᱵᱟᱠᱷᱨᱟ ᱯᱩᱭᱥᱟᱹ ᱯᱨᱟᱭᱵᱷᱮᱴ ᱨᱮᱫᱚ ᱵᱟᱯ, ᱪᱮᱫ ᱮᱢ ᱞᱟᱹᱭᱟ? ᱟᱨ ᱢᱟᱱᱮ ᱢᱤᱫᱴᱮᱡ ᱪᱤᱱᱛᱟᱹ ᱵᱩᱡᱷᱟᱹᱜᱼᱟ, ᱱᱚᱣᱟ ᱡᱮᱛᱮ ᱱᱮᱛᱟ ᱢᱚᱱᱛᱨᱤ MLA ᱟᱨ ᱵᱟᱝ ᱱᱩᱠᱩ ᱡᱚ ᱠᱚᱞᱮᱠᱴᱚᱨ ᱠᱚᱠᱚ ᱪᱟᱹᱠᱨᱤ ᱠᱟᱜᱼᱟ, ᱪᱮᱫ ᱠᱚ ᱪᱟᱹᱠᱨᱤ ᱠᱟᱜᱼᱟ? ᱥᱚᱨᱠᱟᱨᱟᱜ ᱠᱚ ᱪᱟᱹᱠᱨᱤ ᱠᱟᱜᱼᱟ᱾ ᱦᱳᱭ, ᱦᱳᱭ᱾ ᱦᱮᱸ? MLA ᱦᱚᱸ ᱥᱚᱨᱠᱟᱨᱤ ᱠᱟᱱᱟᱭ, MP ᱦᱚᱸ ᱥᱚᱨᱠᱟᱨᱤ, ᱠᱚᱞᱮᱠᱴᱚᱨ ᱦᱚᱸ ᱥᱚᱨᱠᱟᱨᱤ, ᱡᱷᱚᱛᱚ ᱯᱨᱚᱯᱷᱮᱥᱚᱨ ᱠᱚ ᱡᱷᱚᱛᱚ ᱥᱚᱨᱠᱟᱨᱤ᱾ ᱟᱠᱚᱨᱮᱱ ᱜᱤᱫᱽᱨᱟᱹ ᱫᱚ ᱚᱠᱟᱨᱮ ᱥᱮᱱᱴ ᱡᱟᱵᱷᱤᱭᱟᱨ ᱦᱟᱭ ᱥᱠᱩᱞ, ᱚᱠᱟᱨᱮ ᱠᱚᱱᱵᱷᱮᱱᱴ ᱥᱠᱩᱞ, ᱚᱠᱟᱨᱮ ᱚᱢᱩᱠ ᱯᱟᱵᱽᱞᱤᱠ ᱥᱠᱩᱞ, ᱚᱠᱟᱨᱮ ᱞᱚᱭᱞᱟ ᱥᱠᱩᱞ, ᱡᱷᱚᱛᱚ ᱤᱝᱞᱤᱥ ᱢᱤᱰᱤᱭᱟᱢ ᱨᱮᱠᱚ ᱵᱷᱚᱨᱛᱤ ᱠᱚᱣᱟ᱾ ᱢᱟᱱᱮ ᱟᱠᱚ ᱫᱚ ᱥᱚᱨᱠᱟᱨ ᱪᱟᱹᱠᱨᱤ ᱮᱢ ᱠᱟᱜ ᱠᱚᱣᱟ, ᱟᱠᱚᱨᱮᱱ ᱜᱤᱫᱽᱨᱟᱹ ᱫᱚ ᱥᱚᱨᱠᱟᱨᱟᱜ ᱥᱠᱩᱞ ᱨᱮᱫᱚ ᱵᱟᱠᱚ ᱯᱟᱲᱦᱟᱣ ᱠᱚᱣᱟ, ᱡᱷᱚᱛᱚ ᱤᱝᱞᱤᱥ ᱢᱤᱰᱤᱭᱟᱢ᱾ ᱛᱚᱵᱮ ᱟᱵᱚ ᱫᱚ ᱪᱮᱫ ᱠᱷᱟᱹᱛᱤᱨ ᱥᱚᱨᱠᱟᱨᱟᱜ ᱨᱮᱵᱚᱱ ᱯᱟᱲᱦᱟᱣ ᱠᱚᱣᱟ? ᱦᱟᱯᱮ, ᱟᱵᱚ ᱦᱚᱸᱵᱚᱱ ᱯᱟᱲᱦᱟᱣ ᱞᱮᱠᱚ ᱜᱮ ᱤᱝᱞᱤᱥ ᱢᱤᱰᱤᱭᱟᱢ ᱨᱮ, ᱪᱮᱫ ᱪᱤᱠᱟᱹᱜ ᱠᱟᱱᱟ? ᱚᱱᱟ ᱠᱷᱟᱹᱛᱤᱨ ᱯᱷᱟᱭᱱᱟᱞ ᱦᱩᱭᱱᱟ, ᱵᱟᱝᱟ, ᱟᱵᱚ ᱦᱚᱸ ᱤᱝᱞᱤᱥ ᱢᱤᱰᱤᱭᱟᱢ ᱨᱮᱵᱚᱱ ᱵᱷᱚᱨᱛᱤ ᱠᱚᱣᱟ᱾ ᱛᱟᱯᱚᱨᱮ ᱦᱟᱸᱜ ᱢᱟᱲᱟᱝ ᱥᱮᱫ ᱪᱮᱫ ᱪᱤᱠᱟᱹᱜ ᱠᱟᱱᱟ ᱚᱱᱟ ᱫᱚᱵᱚᱱ ᱧᱮᱞᱟ᱾ ᱢᱟᱲᱟᱝ ᱯᱷᱤᱭᱩᱪᱟᱨ ᱨᱮᱭᱟᱜ ᱠᱟᱛᱷᱟ ᱫᱚ ᱚᱠᱚᱭ ᱦᱚᱸ ᱵᱟᱵᱚᱱ ᱵᱟᱲᱟᱭᱟ, ᱴᱟᱴᱠᱟ ᱜᱮ ᱪᱮᱫ ᱪᱤᱠᱟᱹᱜᱼᱟ ᱵᱟᱵᱚᱱ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱵᱚᱛᱚᱨ ᱟᱞᱚᱵᱚᱱ ᱵᱚᱛᱚᱨᱚᱜ ᱢᱟ, ᱜᱤᱫᱽᱨᱟᱹ ᱫᱚ ᱵᱷᱟᱹᱜᱤ ᱮᱡᱩᱠᱮᱥᱚᱱ ᱵᱚᱱ ᱮᱢᱟ ᱠᱚᱢᱟ᱾ ᱛᱟᱭᱚᱢ ᱵᱤᱫᱟᱹᱞ ᱫᱚ ᱠᱤᱰᱱᱤ ᱟᱹᱠᱷᱨᱤᱧ ᱯᱟᱲᱟᱭᱮᱱ, ᱢᱮᱫ ᱟᱹᱠᱷᱨᱤᱧ ᱯᱟᱲᱟᱭᱮᱱ᱾ ᱟᱪᱪᱷᱟ, ᱱᱚᱣᱟ ᱵᱚᱱ ᱧᱮᱞ ᱧᱚᱜ ᱞᱮᱜᱮ᱾ ᱱᱚᱜᱼᱚᱭ ᱱᱚᱝᱠᱟᱱᱟᱜ ᱫᱚ ᱟᱹᱰᱤ ᱜᱟᱱ ᱦᱮᱱᱟᱜ ᱠᱟᱜᱼᱟ᱾ ᱱᱚᱣᱟ ᱫᱚ 20-30 ᱴᱟᱠᱟ ᱠᱚᱛᱮ ᱦᱚᱸ ᱧᱟᱢᱚᱜ ᱠᱟᱱᱟ᱾ ᱪᱮᱫ ᱮᱢ ᱢᱮᱛᱟ ᱠᱚᱣᱟ ᱟᱫᱚ, ᱯᱨᱟᱭᱵᱷᱮᱴ ᱥᱠᱩᱞ ᱨᱮ ᱡᱚᱠᱷᱚᱱᱮᱢ ᱫᱚᱱ ᱠᱟᱜᱼᱟ, ᱟᱫᱚ ᱟᱞᱚᱢ ᱩᱭᱦᱟᱹᱨᱚᱜᱼᱟ ᱡᱮ ᱯᱩᱭᱥᱟᱹ ᱠᱚ ᱜᱮᱸᱰᱟᱣ ᱠᱤᱫᱤᱧᱟ᱾ ᱱᱚᱜᱼᱚ ᱱᱚᱣᱟ ᱫᱚ ᱪᱮᱫ ᱠᱟᱱᱟ? Make your own magic. ᱟᱪᱪᱷᱟ, ᱟᱪᱪᱷᱟ, 40 ᱴᱟᱠᱟ ᱠᱚ ᱫᱟᱢ ᱠᱟᱣᱟᱜᱼᱟ, ᱢᱚᱬᱮ ᱜᱚᱴᱟᱝ ᱜᱟᱱ ᱯᱷᱚᱨᱫᱚ ᱢᱮᱱᱟᱜ ᱠᱟᱜᱼᱟ᱾ ᱚᱦᱚ, ᱥᱟᱨᱴᱤᱯᱷᱤᱠᱮᱴ ᱚᱯᱷ ᱟᱪᱤᱵᱷᱢᱮᱱᱴ᱾ ᱟᱪᱪᱷᱟ, ᱚᱦᱚ, ᱱᱚᱣᱟ ᱫᱚ ᱪᱮᱫ ᱪᱚ ᱥᱟᱨᱴᱤᱯᱷᱤᱠᱮᱴ ᱠᱚᱠᱚ ᱮᱢᱟ ᱠᱚᱣᱟ ᱥᱮ ᱪᱮᱫ ᱦᱟᱸᱜ? ᱱᱚᱣᱟ ᱫᱚ ᱤᱭᱟᱹᱭᱟᱠᱚ ᱯᱟᱞᱮ, ᱰᱨᱚᱭᱤᱝ᱾ ᱰᱨᱚᱭᱤᱝ ᱟᱠᱚ᱾ ᱚᱱ ᱢᱮᱡᱤᱠ ᱠᱚ ᱚᱞ ᱠᱟᱜ ᱫᱚ, ᱢᱟᱱᱮ ᱱᱚᱣᱟ ᱫᱚᱢ ᱰᱨᱚᱭᱤᱝ ᱠᱷᱟᱱ ᱯᱟᱞᱮ ᱤᱬᱤᱡᱚᱜᱼᱟ ᱥᱮ ᱪᱮᱫ? ᱱᱩᱠᱩ ᱦᱟᱹᱛᱤ, colour the picture, colour ᱦᱩᱭᱩᱜᱼᱟ ᱥᱮ ᱪᱤᱠᱟᱹᱭᱟᱢ ᱱᱚᱰᱮ? ᱦᱮᱸ ᱪᱮ ᱵᱟᱵᱟ, ᱟᱢ ᱜᱮᱢ ᱵᱟᱲᱟᱭᱟ, ᱤᱧ ᱟᱠᱚ ᱢᱟ ᱠᱚ ᱵᱟᱲᱟᱭᱟ᱾ Complete the picture, ᱱᱟᱰᱮ ᱦᱚᱸ ᱠᱚᱢᱯᱞᱤᱴ ᱦᱩᱭᱩᱜᱼᱟ ᱯᱤᱠᱪᱟᱨ᱾ ᱦᱚᱸ, ᱧᱮᱞ ᱦᱩᱭᱩᱜᱼᱟ᱾ ᱵᱟᱵᱚᱱ ᱵᱟᱲᱟᱭᱟ, ᱟᱵᱚ ᱵᱟᱵᱚᱱ, ᱟᱢ ᱟᱞᱚᱢ ᱥᱟᱵ ᱵᱟᱲᱟᱭᱟ, ᱢᱤᱫ ᱫᱤᱱ ᱨᱮ ᱜᱟᱨ ᱯᱮᱨᱮᱡ ᱜᱚᱫ ᱠᱟᱜᱼᱟᱭ ᱱᱩᱭ ᱫᱚ᱾ ᱟᱹᱰᱤ ᱜᱟᱱ, ᱟᱹᱰᱤ ᱟᱨᱴᱤᱥᱴ ᱮ ᱵᱟᱲᱟᱭᱟ ᱱᱩᱭ ᱫᱚ, ᱯᱩᱨᱟᱹ ᱵᱷᱟᱹᱜᱤ ᱞᱮᱠᱟ ᱛᱮᱭᱟᱨᱮ ᱵᱟᱲᱟᱭᱟ᱾ ᱩᱱᱠᱩ ᱪᱤᱞᱤ ᱠᱚ ᱛᱟᱨᱮ ᱛᱮᱭᱟᱨ ᱯᱮᱨᱮᱡ ᱠᱚᱣᱟᱭ ᱵᱟᱥᱮ? ᱧᱮᱞ ᱞᱮᱜᱮ ᱵᱚᱱ᱾ ᱵᱮᱨᱮᱫ ᱜᱚᱫ ᱮᱱᱟ᱾ ᱡᱟᱹᱯᱤᱫ ᱞᱮᱫ ᱛᱟᱦᱮᱸᱫ᱾ ᱱᱚᱜᱼᱚᱭ ᱱᱚᱰᱮ ᱦᱚᱸ ᱢᱚᱬᱮ ᱜᱚᱴᱟᱝ ᱜᱟᱱ ᱵᱩᱦᱤ ᱢᱮᱱᱟᱜᱼᱟ᱾ ᱵᱟᱯᱟ, ᱮ ᱵᱟᱯᱟ ᱨᱮ᱾ ᱵᱟᱯᱟ, ᱪᱮᱫ ᱵᱩᱦᱤ ᱠᱚ ᱱᱚᱣᱟ ᱠᱚᱫᱚ? ᱪᱮᱫ ᱱᱮᱛᱟᱨ ᱚᱱᱟᱧ ᱧᱮᱞ ᱡᱚᱝᱟᱜ ᱠᱟᱱᱟ ᱡᱤᱵᱚᱱ ᱨᱮ᱾ People, propel little wonder understanding our world. ᱪᱮᱫ ᱠᱚ ᱯᱟᱲᱦᱟᱜᱼᱟ ᱱᱚᱣᱟ ᱫᱚ? ᱱᱮᱢ ᱰᱤᱵᱷᱤᱡᱚᱱ᱾ ᱟᱪᱪᱷᱟ, ᱵᱚᱭ ᱚᱨ ᱜᱟᱨᱞ᱾ ᱚ, ᱱᱚᱣᱟ ᱠᱚ ᱯᱟᱲᱦᱟᱣ ᱠᱚᱣᱟ᱾ Colour the picture. ᱩᱞ ᱠᱚᱢ ᱠᱚᱞᱚᱨᱟᱜᱼᱟ, ᱦᱟᱱᱟ ᱠᱚᱢ ᱪᱤᱠᱟᱹᱭᱟ, ᱯᱷᱩᱴᱵᱚᱞ ᱠᱚᱢ ᱤᱭᱟᱹᱭᱟ, ᱜᱟᱨ ᱵᱟᱲᱟᱭᱟᱢ, ᱱᱤᱭᱟᱹ ᱠᱚᱛᱮ ᱜᱮ ᱯᱩᱭᱥᱟᱹ ᱠᱚ ᱵᱷᱮᱲᱟ᱾ ᱪᱤᱱᱛᱟᱹᱢ ᱵᱩᱡᱷᱟᱹᱣᱟ, ᱱᱚᱣᱟ ᱠᱚ ᱵᱮᱱᱟᱣ ᱠᱟᱜᱼᱟ᱾ ᱟᱪᱪᱷᱟ, ᱴᱷᱤᱠ ᱜᱮᱭᱟ᱾ ᱯᱨᱚᱵᱚᱱ, ᱱᱚᱣᱟ ᱦᱚᱸ ᱚᱱᱠᱟᱱᱟᱜ ᱜᱮ, ᱠᱟᱫᱚᱢᱵᱚᱨᱤ ᱢᱩᱴᱳ᱾ ᱟᱪᱪᱷᱟ, ᱱᱟᱨᱥᱟᱨᱤ᱾ ᱚ, ᱱᱚᱣᱟ ᱫᱚᱠᱚ ᱪᱤᱠᱟᱹ ᱠᱚᱣᱟ? ᱴᱮᱵᱩᱞ ᱚᱯᱷ the content. ᱪᱮᱫ ᱠᱚᱠᱚ ᱯᱟᱲᱦᱟᱣ ᱠᱚᱣᱟ, ᱟᱯᱱᱟᱨ ᱫᱚᱢ ᱵᱟᱲᱟᱭᱟ᱾ ᱚ, ᱱᱟᱜᱼᱟᱭ ᱱᱟᱛᱮ ᱨᱮ ᱦᱮᱱᱟᱜᱼᱟ᱾ ᱪᱮᱫ ᱦᱟᱹᱱᱤ ᱥᱮᱨᱮᱧᱮᱜᱼᱟᱭ, ᱦᱮᱞᱳ, ᱦᱟᱭ, ᱯᱷᱨᱮᱱᱰᱥ, ᱱᱩᱠᱩ ᱪᱮᱬᱮ, ᱟᱹᱰᱤ ᱜᱟᱱ ᱪᱮᱬᱮ, ᱱᱚᱝᱠᱟᱱᱟᱜ ᱢᱟᱞᱟᱝ ᱠᱤᱨᱤᱧ ᱯᱮᱨᱮᱡ ᱠᱟᱣᱫᱮ ᱵᱟᱥᱮ? ᱟᱫᱚ ᱚᱸᱰᱮ ᱫᱚᱠᱚ ᱞᱟᱹᱭ ᱟᱠᱚᱣᱟ, ᱟᱞᱟᱝ ᱫᱚ ᱵᱟᱞᱟᱝ ᱞᱟᱹᱭ ᱫᱟᱲᱮᱭᱟᱭ ᱠᱟᱱ ᱫᱚ ᱵᱟᱥᱮ? ᱴᱟᱭᱤᱢ ᱩᱠᱩᱨᱤᱡ᱾ ᱟᱪᱪᱷᱟ᱾ ᱴᱟᱭᱤᱢ ᱵᱟᱹᱪᱩᱜ ᱠᱷᱟᱹᱛᱤᱨ ᱜᱮᱛᱚ᱾ ᱜᱤᱫᱽᱨᱟᱹ ᱢᱟᱠᱚ ᱯᱟᱲᱦᱟᱣ ᱠᱚ᱾ ᱟᱪᱪᱷᱟ, ᱱᱚᱣᱟ ᱦᱚᱸ ᱚᱱᱠᱟᱱᱟᱜ ᱜᱮ᱾ ᱱᱚᱣᱟ ᱫᱚᱢ ᱪᱤᱛᱨᱚᱭᱟ, ᱱᱚᱜᱼᱚᱭ ᱯᱤ, ᱢᱟᱱᱮ ᱠᱚᱞᱚᱨᱟᱢ ᱟᱨ ᱚᱸᱰᱮᱢ ᱚᱞᱟ ᱚᱱᱟ᱾ ᱟᱪᱪᱷᱟ, ᱡᱩᱛᱟᱹ᱾ ᱟᱪᱪᱷᱟ᱾ ᱱᱚᱣᱟ ᱫᱚ ᱦᱟᱸᱜ, ᱱᱚᱣᱟ ᱦᱚᱸ ᱚᱱᱠᱟᱱᱟᱜ ᱜᱮ ᱪᱮᱫ ᱛᱮᱫ ᱨᱮᱦᱚᱸ᱾ ᱱᱚᱣᱟ ᱫᱚ ᱵᱤ, ᱵᱤ ᱯᱷᱚᱨ ᱵᱟᱱᱟᱱᱟ᱾ ᱪᱮᱫ? B for? ᱵᱟᱱᱟᱱᱟ᱾ ᱚᱦᱚ᱾ ᱛᱟᱨᱯᱚᱨᱮ ᱥᱤ ᱯᱷᱚᱨ? ᱠᱮᱴ᱾ ᱠᱮᱴ, ᱱᱚᱜᱼᱚᱭ ᱱᱚᱰᱮ, ᱦᱮᱸ᱾ ᱛᱟᱨᱯᱚᱨᱮ ᱰᱤ ᱯᱷᱚᱨ? ᱥᱤ ᱪᱟᱵᱟᱭᱮᱱᱟ᱾ ᱥᱤ ᱯᱚᱨᱮ ᱫᱚ ᱚᱠᱟᱨᱮ? ᱰᱤ ᱵᱟᱞᱟ ᱫᱚ? ᱚᱱᱟ ᱫᱚ ᱚ, ᱱᱚᱜᱼᱚᱭ D for ᱪᱤᱞᱤ? ᱰᱚᱜᱽ᱾ ᱦᱮᱸ᱾ ᱟᱨ E for? Elephant, ᱱᱚᱜᱼᱚᱭ ᱦᱟᱹᱛᱤ᱾ E, ᱛᱟᱨᱯᱚᱨᱮ E ᱯᱚᱨᱮ F for? Fish, ᱱᱚᱜᱼᱚᱭ ᱯᱩᱭᱞᱩ ᱨᱮᱜᱮ ᱢᱮᱱᱟᱭᱟ᱾ F ᱯᱚᱨᱮ ᱦᱩᱭᱩᱜ ᱠᱟᱱᱟ G for? ᱜᱚᱴ, ᱱᱚᱜᱼᱚᱭ ᱯᱩᱭᱞᱩ ᱨᱮᱜᱮ ᱢᱮᱱᱟᱭᱟ G᱾ H for? ᱦᱮᱱ, ᱱᱚᱜᱼᱚᱭ ᱥᱮᱠᱮᱱᱰ ᱨᱮ ᱢᱮᱱᱟᱭᱟ᱾ ᱦᱟᱣᱩᱥ ᱦᱮᱱ, ᱦᱚᱨᱥ ᱦᱮᱱ᱾ ᱛᱟᱨᱯᱚᱨᱮ H, I for? Ice cream, ᱱᱚᱜᱼᱚᱭ ᱞᱟᱥᱴ ᱨᱮ ᱦᱮᱱᱟᱭᱟ᱾ ᱟᱪᱪᱷᱟ, ᱦᱳᱭ, I ᱯᱚᱨᱮ ᱦᱩᱭᱱᱟ J for? ᱡᱚᱜᱽ, ᱯᱩᱭᱞᱩ ᱨᱮ ᱢᱮᱱᱟᱭᱟ᱾ K for? Kite, ᱯᱩᱭᱞᱩ ᱨᱮ ᱢᱮᱱᱟᱭᱟ K᱾ L for? Lion, ᱯᱩᱭᱞᱩ ᱨᱮ ᱢᱮᱱᱟᱭᱟ L᱾ ᱛᱟᱨᱯᱚᱨᱮ L ᱯᱚᱨᱮ M, M for? ᱢᱚᱝᱠᱤ, ᱯᱩᱭᱞᱩ ᱨᱮ ᱢᱮᱱᱟᱭᱟ M᱾ N for? Nest, ᱱᱚᱜᱼᱚᱭ 3 ᱱᱚᱢᱵᱚᱨ, ᱛᱷᱟᱨᱰ ᱨᱮ ᱢᱮᱱᱟᱜᱼᱟ M, N᱾ N ᱯᱚᱨᱮ ᱪᱮᱫ ᱠᱟᱱᱟ ᱱᱚᱣᱟ? ᱦᱳᱭ, ᱱᱚᱣᱟ ᱪᱮᱫ? ᱦᱳᱭ, ᱚᱨᱮᱧᱡᱽ᱾ O for orange, ᱯᱩᱭᱞᱩ ᱨᱮ ᱢᱮᱱᱟᱜᱼᱟ᱾ ᱦᱳᱭ, O᱾ ᱛᱟᱨᱯᱚᱨᱮ P for? ᱯᱟᱨᱚᱴ, ᱱᱚᱜᱼᱚᱭ ᱯᱩᱭᱞᱩ ᱨᱮ ᱢᱮᱱᱟᱭᱟ P᱾ Q for? Queen, ᱱᱚᱜᱼᱚᱭ ᱛᱷᱟᱨᱰ ᱨᱮ ᱢᱮᱱᱟᱭᱟ Q᱾ R for? Rabbit, ᱱᱚᱜᱼᱚᱭ ᱯᱩᱭᱞᱩ ᱨᱮ ᱢᱮᱱᱟᱭᱟ᱾ R ᱯᱚᱨᱮ? R ᱯᱚᱨᱮ? S, S for? ᱥᱤᱯ ᱵᱟᱹᱱᱩᱜ ᱠᱟᱜᱼᱟ ᱱᱚᱰᱮ ᱫᱚ᱾ S for ᱥᱚᱱ ᱢᱮᱱᱟᱜᱼᱟ, ᱥᱠᱩᱭᱨᱮᱞ ᱢᱮᱱᱟᱜᱼᱟ, ᱥᱚᱯ ᱢᱮᱱᱟᱜᱼᱟ, ᱥᱱᱮᱠ ᱢᱮᱱᱟᱜᱼᱟ᱾ ᱥᱤᱯ ᱫᱚ ᱵᱟᱠᱚ ᱚᱞ ᱠᱟᱜᱼᱟ, ᱦᱤᱲᱤᱧ ᱠᱟᱜᱼᱟ ᱠᱚ, ᱵᱩᱡᱷᱟᱹᱣ? ᱥᱤᱯ, S᱾ T ᱯᱚᱨᱮ? T ᱨᱮ? ᱦᱮᱸ, ᱴᱟᱭᱜᱚᱨ, ᱱᱚᱜᱼᱚᱭ ᱛᱷᱟᱨᱰ ᱨᱮ ᱦᱮᱱᱟᱭᱟ ᱴᱟᱭᱜᱚᱨ᱾ ᱦᱳᱭ, S T᱾ ᱛᱟᱨᱯᱚᱨᱮ U, U for? ᱟᱢᱵᱨᱮᱞᱟ, ᱪᱟᱛᱚᱢ, ᱯᱩᱭᱞᱩ ᱨᱮ ᱢᱮᱱᱟᱜ ᱠᱟᱜᱼᱟ U᱾ V for? ᱵᱷᱮᱱ, ᱱᱚᱜᱼᱚᱭ ᱱᱚᱰᱮ ᱦᱮᱱᱟᱜᱼᱟ ᱥᱮᱠᱮᱱᱰ ᱨᱮ U V᱾ W for? W ᱨᱮ ᱣᱟᱪ, ᱟᱯᱮ ᱥᱟᱞᱟᱝ ᱧᱮᱞ ᱞᱮᱜᱮ᱾ W ᱨᱮ ᱣᱟᱪ ᱥᱮᱠᱮᱱᱰ ᱨᱮ ᱢᱮᱱᱟᱜᱼᱟ, W᱾ X for? ᱡᱟᱭᱞᱳᱯᱷᱳᱱ ᱱᱚᱜᱼᱚᱭ ᱯᱷᱟᱨᱥᱴ ᱨᱮ ᱢᱮᱱᱟᱜᱼᱟ᱾ X, ᱛᱟᱨᱯᱚᱨᱮ Y for ᱭᱚᱠ, ᱱᱚᱜᱼᱚᱭ ᱯᱳᱭᱞᱳ ᱨᱮ ᱢᱮᱱᱟᱭᱟ᱾ Y, Z for ᱡᱮᱵᱨᱟ᱾ ᱵᱟᱝ, ᱟᱢ ᱨᱮᱱ ᱫᱚ ᱡᱷᱚᱛᱚ ᱢᱮᱱᱟᱜ ᱠᱚᱣᱟ, ᱛᱚᱵᱮ ᱟᱢ ᱱᱟᱦᱟᱜ ᱮᱢ ᱯᱟᱥ ᱠᱮᱜᱼᱟ, ᱵᱩᱡᱷᱟᱹᱣ? 1 ᱱᱚᱢᱵᱚᱨ ᱨᱮᱢ ᱛᱟᱦᱮᱱᱟ ᱦᱟᱸᱜ ᱯᱩᱨᱟᱹ᱾ ᱟᱢ ᱫᱚᱢ ᱜᱟᱱ ᱠᱟᱜ ᱛᱟᱞᱟᱝᱟ ᱡᱚᱛᱚ᱾ ᱟᱢ ᱨᱮᱱ, ᱟᱢ ᱚᱠᱟ ᱠᱚᱢ ᱪᱮᱫ ᱠᱟᱜ ᱠᱚᱣᱟ, ᱩᱱᱠᱩ ᱠᱚᱜᱮ ᱢᱟᱲᱟᱝ ᱢᱟᱲᱟᱝ ᱨᱮ ᱦᱮᱱᱟᱜ ᱠᱚᱣᱟ᱾ ᱱᱩᱠᱩᱭᱟ ᱦᱚᱲ ᱵᱚᱦᱚᱜ ᱠᱚ, ᱱᱚᱣᱟ ᱠᱚᱢ ᱪᱤᱛᱨᱚᱭᱟ, ᱵᱩᱡᱷᱟᱹᱣ? ᱱᱚᱜᱼᱚᱭ ᱪᱟᱢᱚᱪ ᱠᱚ, ᱛᱷᱟᱹᱨᱤ, ᱱᱚᱣᱟ ᱠᱚᱢ ᱪᱤᱛᱨᱚ᱾ ᱱᱚᱜᱼᱚᱭ ᱪᱚᱠᱞᱮᱴ ᱛᱤᱱᱟᱹᱜ ᱰᱷᱮᱨ? 1, 2, 3, 4, 5, 6, 7᱾ ᱚᱱᱟ ᱫᱚ? ᱪᱚᱠᱞᱮᱴ᱾ ᱚᱱᱟ ᱫᱚ? ᱚᱠᱟ? ᱚᱱᱟ᱾ ᱱᱚᱣᱟ? ᱦᱳᱭ᱾ ᱱᱚᱣᱟ ᱫᱚ ᱪᱮᱫ, ᱪᱚᱠᱞᱮᱴ ᱞᱮᱠᱟᱱᱟᱜ ᱜᱮ ᱡᱚᱢᱟᱜ᱾ ᱟᱪᱪᱷᱟ, ᱤᱱᱟᱹ ᱯᱚᱨᱮ ᱱᱟᱜ, ᱵᱟᱯᱟ, ᱠᱷᱟᱹᱞᱤ ᱡᱚᱛᱚ ᱜᱮ ᱥᱚᱢᱟᱱ ᱞᱮᱠᱟᱱ ᱵᱳᱭ᱾ ᱱᱚᱜᱼᱚ ᱱᱚᱣᱟ ᱫᱚ ᱤᱭᱟᱹ ᱠᱟᱱᱟ, ᱪᱮᱫ ᱪᱚ᱾ ᱦᱚᱸ, ᱩᱱᱠᱤᱱᱟᱜ ᱜᱮ ᱱᱚᱢᱵᱚᱨ 1᱾ ᱟᱯᱱᱟᱨ ᱫᱚ ᱴᱟᱭᱤᱢ ᱢᱮᱱᱟᱜ ᱛᱟᱢᱟ, ᱱᱚᱣᱟ ᱠᱚᱢ ᱯᱟᱲᱦᱟᱣ ᱠᱚᱣᱟ ᱥᱮ ᱵᱟᱝᱟ? ᱤᱧᱤᱧ ᱯᱟᱲᱦᱟᱣ ᱠᱚ ᱠᱷᱟᱱ, ᱯᱟᱲᱦᱟᱣ ᱛᱮᱦᱚᱸ ᱯᱩᱭᱥᱟᱹ ᱧᱟᱢᱚᱜᱼᱟ᱾ ᱱᱚᱰᱮ ᱡᱩᱫᱤ ᱴᱤᱭᱩᱥᱚᱱᱤᱧ ᱠᱷᱩᱞᱟᱹᱣ ᱜᱚᱫ ᱠᱟᱜᱼᱟ ᱥᱮ, ᱜᱤᱫᱽᱨᱟᱹ ᱠᱚ ᱦᱤᱡᱩᱜᱼᱟ ᱟᱨᱟᱢ ᱥᱮ᱾ ᱴᱤᱭᱩᱥᱚᱱ ᱛᱮᱦᱚᱸ ᱯᱩᱭᱥᱟᱹ ᱧᱟᱢᱚᱜᱼᱟ᱾ ᱟᱯᱱᱟᱨᱟᱜ ᱴᱟᱭᱤᱢ ᱜᱮ ᱩᱠᱩᱨᱤᱡ ᱛᱟᱢᱟ, ᱟᱯᱱᱟᱨ ᱥᱩᱴᱤᱝ ᱮᱰᱤᱴᱤᱝ ᱠᱷᱚᱡ ᱜᱮ 1 ᱢᱤᱱᱤᱴ ᱴᱟᱭᱤᱢ ᱵᱟᱝ ᱵᱟᱹᱲᱛᱤᱜᱼᱟ᱾ ᱱᱚᱜᱼᱚᱭ ᱱᱚᱣᱟ ᱠᱚᱫᱚ ᱦᱤᱱᱫᱤ, ᱟᱫᱚ ᱦᱤᱱᱫᱤ ᱛᱮ ᱦᱟᱸᱜ ᱮᱢ ᱪᱮᱫᱟ, ᱦᱮᱸ? मेरा सुंदर बगीचा है, मेरा सुंदर बगीचा, रंगों की पहचान, टोपी वाला और बंदर, एक टोपी वाला था, एक, यहाँ तीन बंदर, एक दिन वो सो गया नीचे और बंदर सब टोपी लेके भाग गया। हैं? ऐसे। हाँ, फल और सब्जियाँ ᱪᱟᱵᱟᱭᱮᱱᱟ᱾ ᱱᱚᱜᱼᱚ ᱱᱩᱱᱟᱹᱜ ᱵᱩᱦᱤ ᱛᱟᱭ, ᱵᱟᱯᱟᱨᱮ᱾ ᱵᱤᱴᱤ᱾ ᱤᱧᱟᱹᱜ ᱯᱩᱭᱞᱩ ᱛᱟᱨᱟ ᱠᱚ ᱵᱷᱩᱨᱛᱤ ᱞᱮᱫᱮ ᱫᱚ ᱦᱳᱥᱴᱮᱞ ᱨᱮ᱾ ᱢᱤᱫᱴᱤᱡ ᱠᱷᱟᱛᱟ, ᱢᱤᱫᱴᱤᱡ ᱥᱤᱞᱚᱴ, ᱠᱷᱩᱲᱤ ᱟᱨ ᱵᱩᱦᱤ, ᱤᱱᱟᱹ ᱯᱨᱚᱛᱷᱚᱢ ᱥᱨᱮᱱᱤ ᱵᱟᱨᱭᱟ ᱵᱩᱦᱤ᱾ ᱟᱨ ᱵᱤᱴᱤᱭᱟᱜ ᱢᱟ ᱵᱟᱵᱟ, ᱵᱟᱵᱟ, 3000 ᱴᱟᱠᱟ ᱨᱮᱱᱟᱜ ᱵᱩᱦᱤ᱾ ᱵᱩᱦᱤ ᱜᱮ 3000 ᱴᱟᱠᱟ ᱨᱮᱱᱟᱜ᱾ ᱱᱚᱣᱟ ᱢᱚᱭᱞᱟᱴ ᱵᱚᱱ ᱧᱮᱞ ᱞᱮᱜᱮ ᱪᱮᱫ ᱞᱮᱠᱟᱱ ᱡᱤᱱᱤᱥ ᱠᱟᱱᱟ ᱱᱚᱣᱟ᱾ ᱱᱚᱣᱟ ᱢᱟ ᱚᱱᱮ ᱢᱚᱭᱞᱟᱴᱟᱜ ᱞᱮᱠᱟ ᱢᱮᱱᱟᱜ, ᱩᱱᱟᱹᱜ ᱢᱚᱴᱟ ᱢᱚᱴᱟ᱾ ᱟᱢ ᱦᱚᱸ ᱢᱚᱭᱞᱟᱴ ᱮᱢ ᱠᱟᱜᱼᱟ᱾ ᱯᱩᱭᱥᱟᱹ ᱫᱚ ᱚᱠᱟᱨᱮᱢ ᱠᱷᱚᱨᱪᱟᱭᱟ? ᱩᱱᱠᱩ ᱠᱚ ᱵᱟᱲᱟᱭᱟ ᱯᱩᱭᱥᱟᱹ᱾ ᱚᱠᱟ ᱨᱮᱠᱚ ᱦᱟᱛᱟᱣᱟ ᱯᱩᱭᱥᱟᱹ? ᱦᱮᱸ? ᱯᱩᱭᱥᱟᱹ ᱚᱠᱟᱨᱮ ᱮᱢ ᱦᱚᱪᱚ ᱠᱚᱣᱟ? ᱚᱱᱟ ᱫᱚᱢ ᱚᱠᱟ ᱞᱮᱠᱟᱢ ᱤᱭᱟᱹᱭᱟ? ᱢᱚᱭᱞᱟᱴ᱾ ᱦᱳᱭ, ᱱᱤᱝᱠᱟᱹ ᱜᱮᱢ ᱫᱚᱦᱚ ᱠᱟᱜᱼᱟ᱾ ᱵᱟᱝᱟ, ᱚᱱᱟ ᱫᱚ ᱚᱱᱠᱟ ᱜᱮ ᱤᱭᱟᱹ ᱯᱷᱳᱞᱰᱤᱝ ᱟᱥᱮ᱾ ᱚ ᱦᱚᱸ, ᱚᱱᱠᱟ ᱤᱭᱟᱹ ᱠᱟᱛᱮ ᱵᱟᱝ? ᱯᱷᱳᱞᱰ ᱟᱢ ᱥᱮ᱾ ᱦᱮᱸ, ᱚᱱᱠᱟ ᱫᱚ ᱧᱮᱞᱚᱜ ᱠᱟᱱᱟ ᱚᱞ ᱠᱚ᱾ ᱟᱨ ᱦᱟᱱᱟ ᱵᱩᱲᱦᱤ ᱢᱟ ᱵᱟᱝ ᱧᱮᱞ ᱴᱷᱤᱠᱟᱹᱜ ᱠᱟᱱ ᱫᱚ᱾ ᱪᱮᱫ ᱚᱱᱟ ᱫᱚ ᱵᱩᱲᱦᱤ ᱵᱟᱝ ᱠᱟᱱᱟ ᱧᱮᱞ ᱢᱮᱱᱛᱮ? ᱴᱷᱤᱠᱟᱹᱜᱼᱟ᱾ ᱚᱠᱟ ᱵᱩᱲᱦᱤ ᱠᱟᱱᱟ ᱱᱚᱰᱮᱢ ᱚᱞᱟ? ᱚᱱᱟ ᱟᱹᱰᱤ ᱪᱮᱛᱟᱱ ᱨᱮ ᱧᱮᱞᱚᱜ ᱠᱟᱱ ᱫᱚ, ᱚᱱᱟ ᱫᱚ ᱧᱩᱛᱩᱢ᱾ ᱚ, ᱦᱟᱱᱮ ᱧᱩᱛᱩᱢ ᱪᱮᱛᱟᱱ ᱛᱤᱱᱟᱹᱜ ᱨᱮ ᱠᱞᱟᱥ ᱨᱮ ᱚᱞᱚᱜ ᱠᱟᱱᱟᱭ, ᱚᱱᱟ ᱠᱚᱢ ᱚᱞᱟ᱾ ᱟᱪᱪᱷᱟ, ᱟᱪᱪᱷᱟ᱾ ᱱᱟᱦᱟᱜ ᱚᱱᱟ ᱫᱚ ᱢᱟᱨᱟᱝ ᱵᱩᱦᱤ ᱵᱟᱠᱷᱨᱟ ᱫᱚ᱾ ᱵᱟᱯᱟ, ᱱᱩᱠᱩᱣᱟᱜ ᱤᱧ ᱴᱷᱤᱠᱟᱹ ᱠᱟᱜᱼᱟ ᱯᱩᱭᱥᱟᱹ᱾ ᱢᱟ ᱵᱮᱱᱟᱣ ᱢᱮ ᱡᱟᱦᱟᱱᱟᱜ ᱜᱮ ᱟᱨ ᱫᱮ ᱯᱩᱭᱥᱟᱹ ᱠᱚ᱾ ᱟᱫᱚ ᱪᱟᱹᱠᱨᱤ ᱦᱚᱲ ᱢᱟ ᱦᱟᱸᱜ ᱴᱷᱤᱠ ᱜᱮᱭᱟ, ᱩᱱᱠᱩ ᱢᱟ ᱦᱟᱸᱜ ᱥᱚᱨᱠᱟᱨ ᱪᱟᱹᱠᱨᱤ ᱯᱩᱭᱥᱟᱹ ᱫᱤᱱ ᱢᱮᱱᱟᱜᱼᱟ᱾ ᱜᱮᱠᱚ ᱧᱟᱢᱟ᱾ ᱧᱟᱢᱟᱠᱚ, ᱯᱟᱲᱦᱟᱣᱮᱭᱟ, ᱵᱷᱩᱨᱛᱤᱭᱮᱭᱟᱢ ᱥᱮ ᱵᱟᱝᱟ? ᱚᱱᱟ ᱴᱷᱤᱠ ᱜᱮᱭᱟ, ᱟᱫᱚ ᱟᱯᱱᱟᱨ ᱞᱮᱠᱟᱱ ᱦᱚᱲ ᱜᱮ ᱟᱫᱚ ᱡᱟᱹᱯᱤᱫ ᱠᱚ ᱚᱴᱟᱝᱚᱜ ᱛᱟᱢᱟ᱾ ᱚᱴᱟᱝ ᱦᱚᱪᱚᱱᱚᱜ, ᱟᱫᱚ ᱪᱮᱫ ᱮᱢ ᱪᱤᱠᱟᱹᱭᱟ? ᱥᱮ ᱵᱟᱝ? ᱡᱤᱵᱚᱱ ᱨᱮ ᱵᱚᱛᱚᱨ ᱞᱮᱠᱷᱟᱱ ᱵᱟᱝ ᱜᱟᱱᱚᱜᱼᱟ, ᱟᱞᱚᱢ ᱵᱚᱛᱚᱨᱚᱜᱼᱟ᱾ ᱡᱟᱦᱟᱱᱟᱜ ᱯᱚᱨᱤᱥᱛᱷᱤᱛᱤ ᱡᱟᱦᱟᱱᱟᱜ ᱧᱮᱞ ᱦᱩᱭᱩᱜᱼᱟ, ᱥᱟᱢᱱᱟ ᱠᱟᱜ ᱢᱮ, ᱧᱮᱞ ᱦᱩᱭᱩᱜᱼᱟ, ᱛᱟᱭᱚᱢ ᱛᱮ ᱧᱮᱞ ᱦᱩᱭᱩᱜᱼᱟ᱾ ᱱᱚᱜᱼᱚ ᱱᱟ ᱠᱚᱜᱮ ᱛᱚᱵᱮ ᱟᱹᱜᱩ ᱦᱩᱭᱱᱟ᱾ ᱱᱚᱜᱼᱚ ᱱᱟ ᱠᱚᱜᱮ ᱛᱚᱵᱮ ᱟᱹᱜᱩ ᱦᱩᱭᱱᱟ᱾ ᱦᱳᱭ, ᱱᱚᱜᱼᱚ ᱱᱚᱣᱟ ᱠᱚ ᱟᱹᱜᱩ ᱦᱩᱭᱱᱟ᱾